ᱢᱟᱹᱡᱷᱤ ᱵᱟᱵᱟ ᱦᱤᱛᱞᱟᱹᱭ᱾ ᱦᱤᱛᱞᱟᱹᱭ, ᱦᱤᱛᱞᱟᱹᱭ᱾ ᱟᱱᱫᱷᱟᱨᱡᱩᱨ ᱢᱟᱹᱡᱷᱤ ᱵᱟᱵᱟ ᱦᱤᱛᱞᱟᱹᱭ᱾ ᱦᱤᱛᱞᱟᱹᱭ, ᱦᱤᱛᱞᱟᱹᱭ᱾ ᱚᱞ ᱪᱤᱠᱤ, ᱚᱞ ᱪᱤᱠᱤ ᱡᱤᱛᱞᱟᱹᱭ᱾ ᱚᱞ ᱪᱤᱠᱤ ᱡᱤᱛᱞᱟᱹᱭ᱾ ᱚᱞ ᱪᱤᱠᱤ ᱫᱚ ᱪᱮᱫ ᱠᱟᱱᱟ? ᱤᱧᱟᱹᱜ ᱩᱯᱨᱩᱢ ᱦᱩᱭᱱᱟ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱰᱤᱜᱽᱨᱤ ᱯᱟᱹᱦᱤ, ᱵᱟᱞᱮᱥᱚᱨ ᱨᱤᱱᱤᱡ, ᱚᱱᱟ ᱪᱟᱸᱜᱟ ᱨᱤᱱᱤᱡ ᱯᱟᱨᱥᱮᱛ ᱟᱨ ᱢᱟᱪᱮᱛ ᱦᱚᱸ᱾ ᱟᱫᱚ ᱱᱚᱰᱮ ᱫᱚ ᱦᱟᱸᱜ ᱪᱮᱫ ᱪᱤᱠᱟᱹ ᱯᱮ ᱦᱮᱡ ᱞᱮᱱᱟ? ᱱᱚᱰᱮ ᱫᱚ ᱟᱞᱮ, ᱱᱚᱰᱮ ᱵᱷᱚᱸᱡᱽ ᱫᱤᱥᱚᱢ, ᱵᱤᱥᱚᱭ ᱵᱞᱚᱠ, ᱢᱚᱲᱫᱟ ᱯᱚᱧᱪᱟᱭᱮᱛ, ᱟᱱᱫᱷᱟᱨᱡᱷᱩᱨ ᱟᱹᱛᱩ ᱱᱚᱰᱮ, ᱟᱵᱚ ᱱᱚᱰᱮ ᱩᱱᱤ ᱢᱟᱹᱡᱷᱤ ᱵᱟᱵᱟ, ᱢᱟᱱᱮ ᱱᱚᱣᱟ ᱟᱱᱫᱷᱟᱨᱡᱷᱩᱨ ᱟᱹᱛᱩ ᱛᱮ ᱱᱚᱰᱮ, ᱡᱚᱥ ᱚᱞᱪᱤᱠᱤ 225, ᱚᱱᱟ ᱱᱚᱰᱮ ᱞᱮ, ᱢᱟᱱᱮ ᱦᱮᱡ ᱞᱮᱱᱟ᱾ ᱦᱮᱸ᱾ ᱩᱫᱽᱫᱮᱥᱥᱚ ᱫᱚ ᱱᱚᱣᱟ ᱠᱟᱱᱟ, ᱟᱵᱚᱣᱟᱜ ᱚᱞ, ᱨᱚᱲ, ᱫᱷᱚᱨᱚᱢ ᱢᱟᱞᱚᱴᱚᱜ ᱠᱟᱱᱟ᱾ ᱟᱫᱚ ᱚᱱᱟ ᱢᱟᱞᱚᱴᱚᱜ ᱠᱟᱱ ᱠᱷᱟᱹᱛᱤᱨ ᱪᱮᱫ ᱞᱮᱠᱟᱛᱮ ᱚᱱᱟ ᱵᱚᱱ ᱥᱩᱥᱟᱹᱨᱟ, ᱪᱮᱫ ᱞᱮᱠᱟᱛᱮ ᱵᱚᱱ ᱚᱱᱟ ᱟᱵᱚᱣᱟᱜ ᱚᱞ, ᱨᱚᱲ, ᱫᱷᱚᱨᱚᱢ ᱵᱚᱱ ᱵᱟᱧᱪᱟᱣᱟ, ᱡᱟᱹᱛᱤ ᱵᱚᱱ ᱵᱟᱧᱪᱟᱣᱟ, ᱫᱷᱚᱨᱚᱢ ᱵᱚᱱ ᱵᱟᱧᱪᱟᱣᱟ, ᱵᱷᱟᱥᱟ ᱵᱚᱱ ᱵᱟᱧᱪᱟᱣᱟ, ᱟᱨ ᱪᱮᱫ ᱞᱮᱠᱟᱛᱮ ᱥᱟᱱᱟᱢ ᱦᱚᱲ ᱟᱵᱚᱣᱟᱜ ᱛᱮᱵᱚᱱ ᱥᱮᱪᱮᱫ ᱠᱚᱣᱟ, ᱟᱨ ᱚᱱᱟ ᱞᱟᱹᱜᱤᱫ ᱛᱮ ᱟᱵᱚ ᱵᱚᱱ ᱪᱷᱩᱴᱟᱹᱣ ᱠᱟᱱᱟ᱾ ᱟᱨ ᱱᱤᱛᱚᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ 1925 ᱨᱮ ᱚᱞᱪᱤᱠᱤ ᱚᱰᱚᱠ ᱠᱮᱜᱼᱟᱭ, ᱟᱨ ᱱᱤᱛᱚᱜ 225, ᱢᱟᱱᱮ ᱦᱚᱸᱜᱼᱚᱭ ᱱᱟᱦᱟᱜ ᱟᱨ 4 ᱥᱮᱨᱢᱟ ᱵᱟᱹᱠᱤ ᱢᱮᱱᱟᱜᱼᱟ, 100 ᱥᱮᱨᱢᱟ ᱯᱩᱨᱟᱹᱜ ᱠᱟᱱᱟ᱾ ᱟᱫᱚ ᱡᱮᱢᱚᱱ ᱟᱨ 4 ᱥᱮᱨᱢᱟ ᱵᱷᱤᱛᱨᱤ ᱛᱮ ᱜᱚᱴᱟ ᱟᱹᱛᱩ ᱟᱹᱛᱩ ᱟᱨ ᱥᱟᱱᱟᱢ ᱦᱚᱲ ᱡᱮᱢᱚᱱ ᱟᱵᱚᱣᱟᱜ ᱡᱟᱱᱟᱢ ᱟᱲᱟᱝ ᱛᱮ ᱠᱚ ᱚᱞ ᱫᱟᱲᱮᱭᱟᱜ ᱢᱟ ᱟᱨ ᱯᱟᱲᱦᱟᱣ ᱫᱟᱲᱮᱭᱟᱜ ᱢᱟᱠᱚ᱾ ᱟᱨ ᱚᱱᱟ ᱤᱫᱤ ᱠᱟᱛᱮᱫ ᱱᱚᱣᱟ ᱵᱚᱱ ᱪᱷᱩᱴᱟᱹᱣ ᱟᱠᱟᱱᱟ᱾ ᱮᱸᱰᱮᱱᱟᱜ ᱟᱵᱚᱣᱟᱜ ᱚᱞ ᱨᱚᱲ ᱫᱷᱚᱨᱚᱢ ᱵᱟᱧᱪᱟᱣ ᱞᱮᱱᱟ, ᱟᱵᱚ ᱵᱚᱱ ᱵᱟᱧᱪᱟᱣᱟ᱾ ᱟᱨ ᱚᱱᱟᱛᱮ ᱜᱩᱨᱩ ᱜᱚᱢᱠᱮ ᱞᱟᱹᱭ ᱠᱟᱜᱼᱟ ᱡᱮ, "ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱪᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾" ᱡᱮ ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱫᱩᱯᱞᱟᱹᱲ ᱵᱚᱱ ᱛᱟᱦᱮᱱᱟ, ᱜᱚᱯᱲᱚ ᱵᱚᱱ ᱠᱟᱹᱢᱤᱭᱟ, ᱚᱱᱟ ᱛᱮᱜᱮ ᱡᱤᱣᱤ ᱡᱟᱹᱛᱤ ᱫᱚᱵᱚᱱ ᱫᱚᱦᱚᱭᱟ᱾ ᱡᱚᱦᱟᱨ ᱜᱮ᱾ ᱡᱚᱦᱟᱨ, ᱡᱚᱦᱟᱨ ᱛᱟᱵᱚᱱ᱾ ᱟᱹᱵᱤᱱᱟᱜ ᱩᱯᱨᱩᱢ? ᱟᱫᱚ ᱤᱧ ᱢᱟ ᱱᱟᱦᱟᱜ ᱵᱚᱭᱦᱟ ᱵᱤᱥᱱᱩ ᱴᱩᱰᱩᱧ ᱞᱟᱹᱭᱮᱜᱼᱟ, ᱚᱱᱚᱞᱤᱭᱟᱹ ᱠᱟᱹᱱᱟᱹᱧ᱾ ᱟᱨ ᱨᱮᱸᱜᱮᱡ ᱡᱟᱞᱟ ᱛᱮᱫᱚ ᱨᱟᱩᱨᱠᱮᱞᱟ ᱨᱤᱧ ᱱᱟᱞᱦᱟᱭᱟ, ᱚᱱᱟ ᱫᱚ ᱵᱤᱢᱟᱵᱚᱱᱫᱤ ᱨᱮ, LIC of India ᱨᱮ᱾ ᱜᱚᱢᱠᱮ, ᱚᱞᱪᱤᱠᱤ ᱤᱫᱤ ᱠᱟᱛᱮ ᱠᱟᱹᱴᱤᱡ ᱪᱩᱞᱩᱝ ᱠᱷᱟᱴᱚ ᱛᱮ ᱞᱟᱹᱭ ᱵᱤᱱ ᱵᱮᱥᱤ᱾ ᱚᱞᱪᱤᱠᱤ ᱫᱚ ᱱᱚᱣᱟ ᱡᱟᱹᱛᱤ ᱨᱮᱱᱟᱜ ᱫᱚ ᱟᱹᱰᱤ ᱢᱟᱨᱟᱝ ᱥᱚᱢᱯᱚᱛᱤ ᱠᱟᱱᱟ᱾ ᱟᱨ ᱜᱩᱨᱩ ᱜᱚᱢᱠᱮ ᱫᱚ ᱱᱚᱣᱟ ᱡᱟᱹᱛᱤ ᱨᱤᱱᱤᱡ ᱫᱚ ᱟᱹᱰᱤ ᱢᱟᱨᱟᱝ ᱵᱚᱸᱜᱟ ᱠᱟᱱᱟᱭ᱾ ᱟᱨ ᱩᱱᱤᱜᱮ ᱱᱚᱣᱟ ᱡᱟᱹᱛᱤ ᱫᱚᱭ ᱥᱮᱯᱮᱧ ᱟᱠᱟᱫᱼᱟ᱾ ᱟᱨ ᱱᱚᱣᱟ ᱥᱚᱢᱯᱚᱛᱤ ᱡᱩᱫᱤ ᱟᱵᱚ ᱵᱚ ᱫᱩᱞᱟᱹᱲ ᱠᱮᱜᱼᱟ, ᱮᱱᱠᱷᱟᱱ ᱟᱵᱚ ᱜᱮ ᱱᱟᱯᱟᱭ ᱨᱮᱵᱚ ᱛᱟᱦᱮᱱᱟ, ᱚᱱᱟ ᱤᱧᱟᱹᱜ ᱫᱚ ᱯᱟᱹᱛᱭᱟᱹᱣ ᱢᱮᱱᱟᱜᱼᱟ᱾ ᱟᱫᱚ ᱱᱟᱜ ᱜᱚᱢᱠᱮ, ᱟᱹᱵᱤᱱ ᱚᱱᱟ ᱵᱟᱹᱵᱤᱱ ᱵᱟᱰᱟᱭ ᱜᱚᱫ ᱟᱠᱟᱫ ᱠᱷᱟᱹᱛᱤᱨ ᱤᱧ ᱜᱤᱧ ᱞᱟᱹᱭ ᱠᱟᱜᱼᱟ᱾ ᱢᱟᱱᱮ ᱚᱞᱪᱤᱠᱤ ᱛᱮᱦᱚᱸ ᱪᱟᱹᱠᱨᱤ ᱧᱟᱢᱚᱜ ᱠᱟᱱ ᱜᱮᱭᱟ᱾ ᱟᱨ ᱫᱟᱹᱭᱠᱟᱹ ᱫᱚᱧ ᱦᱩᱭᱩᱜ ᱠᱟᱱᱟ ᱟᱹᱵᱤᱱ ᱥᱟᱢᱟᱝ ᱨᱮ ᱤᱧᱤᱧ ᱛᱤᱸᱜᱩ ᱟᱠᱟᱱ᱾ ᱱᱚᱣᱟ ᱫᱷᱚᱨᱚᱢ ᱟᱠᱷᱲᱟ ᱨᱮ ᱮᱲᱮ ᱫᱚ ᱵᱟᱹᱧ ᱨᱚᱲᱟ᱾ ᱤᱧ ᱫᱚ ᱵᱤ ᱮ ᱫᱚ ᱠᱚᱯᱤ ᱠᱟᱛᱮ ᱜᱤᱧ ᱯᱟᱥ ᱟᱠᱟᱜᱼᱟ᱾ ᱮᱢ ᱮ ᱫᱚ ᱦᱩᱭᱩᱜ ᱠᱟᱱᱟ, ᱮᱢ ᱮ ᱦᱚᱸ ᱠᱚᱯᱤ ᱠᱟᱛᱮ ᱜᱤᱧ ᱯᱟᱥ ᱟᱠᱟᱜᱼᱟ᱾ ᱟᱨ ᱞᱚ ᱡᱩᱫᱤᱧ ᱯᱟᱲᱦᱟᱣ ᱠᱟᱱᱟ, ᱚᱱᱟ ᱫᱚ ᱞᱩᱠ ᱮᱱᱰ ᱨᱟᱭᱤᱴ᱾ ᱚᱱᱟ ᱯᱚᱛᱚᱵ ᱵᱤᱱ ᱧᱮᱞᱟ ᱟᱨ ᱵᱤᱱ ᱚᱞᱟ᱾ ᱟᱨ ᱮᱱᱦᱚᱸᱧ ᱪᱟᱹᱠᱨᱤᱭᱟ, ᱟᱨ ᱚᱱᱟ ᱫᱚ ᱚᱞᱪᱤᱠᱤ ᱵᱟᱰᱟᱭ ᱠᱷᱟᱹᱛᱤᱨ ᱜᱮ᱾ ᱤᱧ ᱦᱟᱸᱜ ᱡᱚᱠᱷᱚᱱ ᱤᱱᱴᱟᱨᱵᱷᱤᱭᱩ ᱨᱮᱫᱚ, ᱢᱟᱱᱮ, ᱵᱟᱨᱭᱟ ᱥᱟᱱᱛᱟᱲ ᱥᱟᱨᱴᱤᱯᱷᱤᱠᱮᱴ ᱤᱧ ᱥᱚᱜᱮ ᱞᱮᱫ ᱛᱟᱦᱮᱸ ᱫᱚ, ᱞᱚᱭᱟᱨ ᱟᱨ ᱦᱟᱭᱟᱨ᱾ ᱟᱨ ᱥᱮᱨᱮᱧ ᱛᱮᱭᱟᱜ ᱦᱚᱸᱧ ᱥᱟᱱᱛᱟᱲ ᱛᱤᱧ ᱥᱮᱨᱮᱧ ᱞᱮᱫᱼᱟ ᱨᱟᱭᱨᱚᱝᱯᱩᱨ ᱠᱚᱞᱮᱡᱽ ᱨᱮ᱾ ᱟᱨ ᱦᱟᱭ ᱥᱠᱩᱞ ᱨᱤᱱᱤᱡ ᱵᱮᱥᱴ ᱵᱷᱚᱞᱤᱵᱚᱞ ᱯᱞᱮᱭᱟᱨ ᱤᱧ ᱛᱟᱦᱮᱸ ᱠᱟᱱᱟ, ᱤᱱᱴᱟᱨᱢᱤᱰᱤᱭᱮᱴ ᱨᱤᱱᱤᱡ ᱪᱟᱢᱯᱤᱭᱟᱱ ᱤᱧ ᱛᱟᱦᱮᱸ ᱠᱟᱱᱟ᱾ ᱟᱫᱚ ᱚᱱᱮ ᱡᱮ ᱱᱟᱦᱟᱜ ᱚᱞᱪᱤᱠᱤ ᱥᱟᱨᱴᱤᱯᱷᱤᱠᱮᱴ ᱤᱧ ᱮᱢ ᱫᱟᱨᱟ ᱞᱮᱫ ᱛᱟᱦᱮᱸᱫ, ᱚᱱᱟ ᱠᱷᱟᱹᱛᱤᱨ ᱤᱧ ᱫᱚ ᱚᱞᱪᱤᱠᱤ ᱠᱟᱛᱷᱟ ᱜᱮᱠᱚ ᱠᱩᱞᱤ ᱞᱤᱫᱤᱧ ᱛᱟᱦᱮᱸᱫ᱾ ᱟᱨ ᱚᱱᱟ ᱫᱚ ᱟᱹᱰᱤ ᱞᱤᱫᱷᱟᱹᱲ ᱤᱧ ᱞᱟᱹᱭ ᱞᱮᱫ ᱛᱟᱦᱮᱸᱫ, ᱟᱨ ᱚᱱᱠᱟ ᱛᱮᱜᱮᱧ ᱪᱟᱹᱠᱨᱤᱭᱟ᱾ ᱟᱨ ᱚᱱᱮ ᱡᱮᱧ ᱪᱟᱹᱠᱨᱤᱭᱟ, ᱚᱱᱟ ᱠᱷᱟᱹᱛᱤᱨ ᱤᱧ ᱫᱚ ᱱᱟᱦᱟᱜ ᱱᱮᱛᱟᱨ ᱦᱟᱹᱵᱤᱡ ᱤᱧ ᱫᱩᱞᱟᱹᱲ ᱜᱮᱭᱟ ᱚᱞᱪᱤᱠᱤ ᱫᱚ᱾ ᱟᱨ ᱪᱟᱹᱠᱨᱤ ᱫᱚ ᱧᱟᱢᱚᱜ ᱠᱟᱱ ᱜᱮᱭᱟ, ᱵᱟᱵᱚ ᱨᱤᱠᱟᱹᱭᱟ᱾ ᱱᱤᱛᱚᱜ ᱦᱚᱸᱛᱚ ᱢᱟ ᱱᱟᱦᱟᱜ ᱟᱹᱰᱤ ᱦᱚᱲ ᱱᱚᱰᱮ ᱦᱚᱸ ᱚᱞᱪᱤᱠᱤ ᱴᱤᱪᱟᱨᱥ ᱠᱚ ᱮᱯᱚᱭᱮᱱᱴᱢᱮᱱᱴ ᱟᱠᱟᱱ ᱜᱮᱭᱟ, ᱟᱨᱦᱚᱸ ᱡᱷᱟᱲᱠᱷᱚᱸᱰ ᱨᱮᱠᱚ ᱮᱯᱚᱭᱮᱱᱴᱢᱮᱱᱴ ᱟᱠᱟᱱᱟ, ᱵᱮᱝᱜᱚᱞ ᱨᱮᱠᱚ ᱮᱯᱚᱭᱮᱱᱴᱢᱮᱱᱴ, ᱪᱟᱹᱠᱨᱤ ᱫᱚ ᱧᱟᱢᱚᱜ ᱠᱟᱱ ᱜᱮᱭᱟ᱾ ᱟᱵᱚ ᱪᱮᱥᱴᱟ ᱞᱟᱹᱠᱛᱤ᱾ ᱟᱨᱦᱚᱸ ᱱᱚᱰᱮ ᱦᱚᱸ ᱡᱩᱫᱤ ᱟᱵᱚ ᱩᱱᱠᱤᱱ ᱜᱚᱢᱠᱮ ᱛᱟᱹᱠᱤᱱ ᱠᱤᱱ ᱞᱟᱹᱭ ᱠᱮᱫ ᱞᱮᱠᱟ, ᱟᱭᱳᱼᱵᱟᱵᱟ ᱦᱚᱸ ᱟᱹᱰᱤ ᱦᱚᱲ ᱵᱟᱵᱚ ᱢᱟᱱᱟᱣᱮᱫ ᱠᱚᱣᱟ᱾ ᱡᱟᱦᱟᱸᱭ ᱟᱭᱳᱼᱵᱟᱵᱟ ᱜᱮ ᱵᱟᱭ ᱢᱟᱱᱟᱣᱮ, ᱩᱱᱤ ᱫᱚ ᱪᱮᱫ ᱵᱤᱱ ᱪᱤᱠᱟᱹ ᱫᱟᱲᱮᱭᱟᱭᱟ? ᱚᱱᱠᱟᱜᱮ ᱡᱟᱦᱟᱸᱭᱟᱜ ᱯᱟᱹᱛᱭᱟᱹᱣ ᱵᱟᱭ ᱦᱤᱡᱩᱜᱼᱟ, ᱮᱱᱠᱷᱟᱱ ᱩᱱᱤ ᱟᱵᱚ ᱪᱮᱫ ᱵᱚ ᱪᱤᱠᱟᱹ ᱫᱟᱲᱮᱭᱟᱜᱼᱟ? ᱩᱱᱤ ᱫᱚ ᱱᱤᱡᱮ ᱱᱤᱡᱮ ᱛᱮᱜᱮ ᱩᱱᱟᱹᱝ ᱯᱟᱹᱛᱭᱟᱹᱣ ᱫᱚ ᱦᱤᱡᱩᱜ ᱞᱟᱹᱠᱛᱤ᱾ ᱡᱚᱦᱟᱨ ᱜᱮ᱾ ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱮᱞᱦᱚ ᱴᱩᱰᱩ, ᱟᱨ ᱟᱹᱞᱤᱧ ᱫᱚ ᱱᱚᱣᱟ ᱟᱸᱫᱷᱟᱨᱡᱷᱩᱨ ᱟᱹᱛᱩ ᱨᱮᱱ ᱠᱟᱱᱟᱞᱤᱧ᱾ ᱟᱨ ᱛᱮᱦᱮᱧ ᱱᱩᱠᱩ ᱚᱞᱪᱤᱠᱤ ᱵᱤᱥᱚᱭ ᱛᱮ ᱱᱚᱰᱮ ᱠᱚ ᱦᱮᱡ ᱞᱮᱱᱟ ᱵᱟᱞᱮᱥᱚᱨ ᱤᱭᱟᱹ ᱥᱮᱫ ᱛᱮ᱾ ᱟᱨ ᱩᱱᱠᱩ ᱠᱚ ᱡᱮᱛᱮ ᱠᱚ ᱞᱟᱹᱭᱟᱫ ᱞᱤᱧᱟᱹ ᱚᱞᱪᱤᱠᱤ, ᱡᱮ ᱚᱞᱪᱤᱠᱤ ᱤᱭᱟᱹ ᱠᱟᱛᱮ ᱪᱮᱫ ᱞᱮᱠᱟ ᱥᱤᱠᱠᱷᱟ ᱵᱚ ᱤᱭᱟᱹᱭᱟ, ᱟᱜᱟᱣᱟ᱾ ᱟᱨ ᱟᱵᱚ ᱱᱚᱣᱟ ᱥᱟᱱᱛᱟᱲ ᱠᱚᱣᱟᱜ ᱩᱱᱟᱹᱜ ᱪᱷᱟᱹᱛᱤᱠ ᱤᱭᱟᱹ ᱠᱷᱚᱱ ᱩᱱᱟᱹᱜ ᱞᱟᱛᱟᱨ ᱨᱮ ᱢᱮᱱᱟᱜᱼᱟ, ᱟᱨ ᱚᱱᱟ ᱠᱚ ᱪᱮᱫ ᱞᱮᱠᱟ ᱟᱹᱜᱩ ᱠᱚᱵᱚ ᱤᱫᱤᱭᱟ, ᱟᱨ ᱚᱱᱟ ᱠᱷᱟᱹᱛᱤᱨ ᱛᱮ ᱟᱠᱚ ᱟᱹᱰᱤᱜᱟᱱ ᱟᱹᱰᱤ ᱟᱹᱰᱤ ᱥᱤᱠᱠᱷᱟ ᱠᱚ ᱮᱢᱟᱜ, ᱢᱟᱱᱮ ᱚᱱᱟ ᱵᱤᱥᱚᱭ ᱛᱮ ᱟᱹᱰᱤᱜᱟᱱ ᱠᱚ ᱢᱮᱛᱟᱫ ᱞᱮᱭᱟ᱾ ᱟᱨ ᱚᱱᱟ ᱡᱮᱦᱮᱛᱩ ᱟᱞᱮ ᱟᱹᱰᱤ ᱠᱩᱥᱤ ᱞᱮ ᱵᱩᱡᱷᱟᱹᱣ ᱠᱮᱜᱼᱟ, ᱟᱹᱰᱤ ᱪᱮᱦᱨᱟ᱾ ᱟᱨ ᱩᱱᱟᱹᱜ ᱫᱤᱱ ᱠᱷᱚᱱ ᱱᱩᱱᱟᱹᱜ ᱤᱭᱟᱹ ᱨᱮᱦᱚᱸ, ᱢᱟᱱᱮ ᱩᱱᱟᱹᱜ ᱫᱤᱱ ᱟᱹᱞᱤᱧ ᱦᱚᱸᱞᱤᱧ ᱯᱟᱲᱦᱟᱣᱮᱱᱟ ᱩᱰᱤᱭᱟᱹ ᱛᱮᱜᱮ, ᱠᱤᱱᱛᱩ ᱱᱚᱣᱟ ᱚᱞ ᱪᱤᱠᱤ ᱥᱤᱠᱠᱷᱟ ᱞᱟᱹᱜᱤᱫ ᱛᱮᱞᱤᱧ ᱪᱟᱦᱟᱣ ᱞᱮᱜᱼᱟ, ᱠᱤᱱᱛᱩ ᱵᱟᱹᱞᱤᱧ ᱧᱟᱢ ᱞᱮᱜᱼᱟ ᱚᱱᱟ ᱤᱭᱟᱹ ᱞᱟᱹᱜᱤᱫ ᱛᱮ᱾ ᱛᱮᱦᱮᱧ ᱟᱠᱚ ᱠᱚ ᱦᱮᱡ ᱠᱟᱛᱮ ᱟᱞᱮ ᱩᱱᱟᱹᱜ ᱠᱚ ᱱᱚᱝᱠᱟ ᱠᱟᱛᱮ ᱤᱭᱟᱹ ᱡᱮᱛᱮᱭᱟᱜ ᱢᱟᱱᱮ ᱚᱱᱟ ᱚᱞ ᱪᱤᱠᱤ ᱤᱭᱟᱹ ᱠᱷᱟᱹᱛᱤᱨ ᱠᱚ ᱮᱢᱟᱫ ᱞᱮᱭᱟ ᱚᱱᱟ ᱫᱟᱲᱮ, ᱡᱮ ᱚᱱᱟ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱟᱨ ᱟᱹᱞᱤᱧ ᱦᱚᱸ ᱩᱱᱟᱹᱜ ᱫᱤᱱ ᱞᱤᱧ ᱪᱟᱦᱟᱣᱮᱫ ᱛᱟᱦᱮᱱ ᱱᱚᱣᱟ ᱚᱞ ᱠᱷᱟᱹᱛᱤᱨ ᱛᱮ, ᱦᱮᱞᱮ ᱚᱠᱟᱨᱮ ᱚᱱᱠᱟ ᱠᱟᱹᱡ ᱥᱤᱠᱠᱷᱟ ᱧᱟᱢᱚᱜᱼᱟ, ᱠᱤᱱᱛᱩ ᱱᱩᱠᱩ ᱠᱚ ᱞᱟᱹᱭ ᱠᱮᱜᱼᱟ, ᱟᱞᱮ ᱞᱮ ᱫᱮᱠᱷᱟᱣ ᱟᱯᱮᱭᱟ ᱚᱱᱟ ᱵᱟᱴᱚ, ᱟᱨ ᱟᱯᱮ ᱱᱤᱦᱟᱹᱛᱤ ᱚᱱᱟ ᱚᱞ ᱪᱤᱠᱤ ᱤᱭᱟᱹ ᱠᱟᱛᱮ ᱟᱯᱮ ᱟᱜᱟᱣ ᱯᱮ᱾ ᱡᱮ ᱟᱵᱚ ᱦᱚᱸ ᱥᱟᱱᱛᱟᱲ ᱦᱚᱸ ᱡᱮᱢᱛᱤ ᱩᱲᱤᱭᱟᱹ ᱠᱚᱣᱟᱜ ᱟᱨ ᱡᱟᱦᱟᱸ ᱜᱮ ᱪᱷᱟᱹᱛᱤᱠ ᱠᱚᱠᱚ ᱢᱟᱲᱟᱝ ᱟᱠᱟᱱᱟ, ᱟᱵᱚ ᱦᱚᱸ ᱚᱱᱟ ᱢᱟᱲᱟᱝ ᱨᱮᱵᱚ ᱡᱮᱢᱛᱤ ᱵᱚ ᱥᱮᱴᱮᱨᱚᱜᱼᱟ᱾ ᱚᱱᱟ ᱠᱷᱟᱹᱛᱤᱨ ᱛᱮ ᱱᱚᱣᱟ ᱰᱩᱵᱟᱹᱣ ᱟᱠᱟᱱ ᱥᱟᱱᱛᱟᱲ ᱤᱭᱟᱹ ᱠᱚ ᱡᱟᱛᱮ ᱵᱚ ᱟᱹᱜᱩ ᱠᱚᱵᱚ ᱟᱜᱟᱣᱟ᱾ ᱟᱹᱰᱤ ᱟᱹᱰᱤ ᱥᱟᱨᱦᱟᱣ᱾ ᱢᱟ ᱛᱚᱵᱮ ᱡᱚᱦᱟᱨ ᱜᱮ᱾